ᱞᱮ᱾ ᱥᱟᱱᱟᱢ ᱠᱚᱜᱮ ᱡᱚᱦᱟᱨ, ᱞᱩᱜᱽᱲᱤ ᱵᱟᱦᱟ ᱚᱯᱷᱤᱥᱤᱭᱟᱞ ᱵᱞᱚᱜ ᱪᱮᱱᱮᱞ, ᱪᱮᱫ ᱠᱟᱱ ᱛᱟᱯᱮᱭᱟ ᱪᱮᱱᱮᱞ ᱧᱩᱛᱩᱢ? ᱵᱟᱹᱧ ᱞᱟᱹᱭᱟ᱾ ᱵᱞᱚᱜᱥ ᱚᱯᱷ ᱞᱩᱜᱽᱲᱤ ᱵᱟᱦᱟ᱾ ᱵᱞᱚᱜᱥ ᱚᱯᱷ ᱞᱩᱜᱽᱲᱤ ᱵᱟᱦᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱢᱟᱢᱟ ᱚᱲᱟᱜ ᱨᱮ ᱡᱟᱞᱮ ᱢᱟᱦᱟ᱾ ᱟᱫᱚ ᱚᱠᱚᱭ ᱜᱮ ᱦᱟᱸᱜ ᱞᱮ ᱡᱟᱞᱮᱭᱟ, ᱚᱱᱟ ᱫᱚ ᱴᱷᱤᱠ ᱵᱟᱹᱱᱩᱜᱼᱟ᱾ ᱦᱮᱸ, ᱩᱱᱤ ᱠᱟᱹᱴᱤᱡ ᱵᱷᱟᱜᱮ ᱴᱷᱤᱠ ᱫᱩᱲᱩᱵ ᱢᱮᱛᱟᱭ ᱯᱮ, ᱩᱱᱤ ᱠᱚᱢ ᱪᱮᱛᱟᱱ ᱨᱮ ᱫᱩᱲᱩᱵ ᱠᱟᱱᱟ, ᱟᱨᱦᱚᱸ ᱩᱥᱩᱞ ᱜᱮ ᱧᱮᱞᱚᱜ ᱠᱟᱱᱟ, ᱵᱚᱦᱚᱜ ᱜᱮᱫᱚᱜ ᱠᱟᱱ ᱛᱟᱭᱟ ᱵᱷᱟᱭ᱾ ᱵᱟᱹᱧ ᱵᱟᱲᱟᱭᱟ, ᱤᱧ ᱫᱚ ᱚᱲᱟᱜ ᱤᱧ ᱦᱮᱡ ᱟᱠᱟᱱᱟ᱾ ᱪᱮᱫ ᱤᱧ ᱞᱟᱹᱭᱮᱫ ᱛᱟᱦᱮᱸᱫ? ᱦᱮᱸ, ᱡᱟᱞᱮ ᱢᱟᱦᱟ᱾ ᱛᱮᱦᱮᱧ ᱫᱚ ᱢᱟᱢᱟ ᱚᱲᱟᱜ ᱨᱮ ᱡᱟᱞᱮ ᱢᱟᱦᱟ᱾ ᱚᱠᱚᱭ ᱪᱚᱞᱮ ᱡᱟᱞᱮᱭᱟ ᱵᱟᱞᱮ? ᱟᱫᱚ ᱦᱟᱹᱠᱩ ᱥᱟᱵ ᱞᱮ ᱪᱟᱞᱟᱜ ᱞᱟᱹᱜᱤᱫ, ᱫᱟᱫᱩ ᱛᱟᱠᱚᱣᱟᱜ ᱜᱟᱹᱰᱭᱟᱹ ᱢᱤᱫᱴᱟᱝ ᱢᱮᱱᱟᱜᱼᱟ, ᱱᱤᱱ ᱢᱟᱨᱟᱝ᱾ ᱠᱤᱱᱛᱩ ᱚᱸᱰᱮ ᱫᱚᱢᱮ ᱵᱚᱲᱚ ᱵᱚᱲᱚ ᱦᱟᱹᱠᱩ᱾ ᱱᱤᱱ ᱢᱟᱨᱟᱝ᱾ ᱦᱮᱸ, ᱪᱟᱞᱟᱣ ᱠᱟᱱᱟ᱾ ᱠᱤᱱᱛᱩ ᱚᱸᱰᱮ ᱫᱚᱢᱮ ᱵᱚᱲᱚ ᱵᱚᱲᱚ᱾ ᱱᱤᱱ ᱢᱟᱨᱟᱝ ᱢᱮᱱᱟᱜᱼᱟ, ᱡᱟᱦᱟᱸ ᱫᱚ ᱱᱤᱡᱮᱨᱟᱜ, ᱟᱨ ᱢᱤᱫᱴᱟᱝ ᱱᱤᱱ ᱢᱟᱨᱟᱝ ᱢᱮᱱᱟᱜᱼᱟ, ᱚᱱᱟ ᱫᱚ ᱦᱚᱲᱟᱜ᱾ 16 ᱟᱱᱟ᱾ ᱟᱫᱚ ᱱᱤᱛᱚᱜ ᱟᱞᱮ ᱱᱤᱱ ᱢᱟᱨᱟᱝ ᱜᱟᱹᱰᱭᱟᱹ ᱨᱮ ᱦᱟᱹᱠᱩ ᱥᱟᱵ ᱞᱮ ᱪᱟᱞᱟᱜ᱾ 16 ᱟᱱᱟ ᱫᱚ ᱵᱟᱝ ᱠᱟᱱᱟ, ᱞᱟᱹᱭ ᱢᱮ ᱵᱷᱟᱭᱟ ᱛᱟᱠᱚ, ᱵᱷᱟᱭᱟ ᱛᱟᱠᱚ᱾ 16 ᱟᱱᱟ ᱫᱚ ᱵᱟᱝ, ᱦᱟᱱᱟᱴᱟᱜ ᱢᱟᱨᱟᱝᱟᱜ ᱤᱧ ᱞᱟᱹᱭᱫᱟ᱾ ᱱᱤᱱ ᱢᱟᱨᱟᱝ ᱜᱟᱹᱰᱭᱟᱹ ᱢᱮᱱᱟᱜᱼᱟ ᱢᱤᱫᱴᱟᱝ ᱚᱱᱛᱮ ᱨᱮ᱾ ᱡᱟᱦᱟᱸ ᱛᱤᱥ ᱨᱚᱦᱚᱭ ᱡᱩᱫᱤ ᱯᱮ ᱪᱟᱞᱟᱣ ᱠᱟᱱᱟ ᱵᱩᱱᱩ ᱥᱟᱶᱛᱮ, ᱛᱟᱦᱞᱮ ᱯᱮ ᱵᱟᱰᱟᱭ ᱫᱟᱲᱮᱭᱟᱜᱼᱟ ᱠᱷᱤᱡᱩᱨ ᱠᱚᱪᱟ ᱫᱚ ᱪᱮᱫ ᱠᱟᱱᱟ᱾ ᱱᱚᱰᱮ ᱢᱮᱱᱟᱜᱼᱟ ᱠᱷᱤᱡᱩᱨ ᱠᱚᱪᱟ, ᱥᱟᱣᱲᱤ ᱠᱚᱪᱟ, ᱰᱷᱳᱞ ᱠᱚᱪᱟ ᱟᱨ ᱡᱟᱹᱱᱩᱢ ᱠᱚᱪᱟ ᱟᱨ ᱫᱟᱫᱩ, ᱢᱟ ᱞᱟᱹᱭ ᱢᱮ ᱵᱟᱨ ᱠᱟᱛᱷᱟ ᱛᱮᱦᱮᱧ ᱵᱟᱨᱮᱛᱮ᱾ ᱦᱮᱸ? ᱛᱮᱦᱮᱧ ᱵᱟᱨᱮᱛᱮ ᱞᱟᱹᱭ ᱢᱮ ᱵᱟᱨ ᱠᱟᱛᱷᱟ᱾ ᱪᱮᱫ ᱤᱧ ᱞᱟᱹᱭᱟ? ᱛᱮᱦᱮᱧ ᱪᱮᱫ ᱠᱚᱢ ᱩᱛᱩ ᱫᱟᱠᱟ ᱠᱟᱛᱮᱢ ᱠᱷᱟᱣᱟᱣ ᱞᱮᱭᱟ, ᱢᱟᱱᱮ ᱪᱮᱫ ᱠᱚᱢ ᱠᱩᱲᱟᱹᱣ ᱟᱞᱮ ᱠᱟᱱᱟ ᱟᱨᱠᱤ? ᱩᱛᱩ ᱫᱟᱠᱟ ᱫᱚ ᱟᱞᱮ ᱛᱮᱜᱮ ᱞᱮ ᱡᱚᱢ ᱟᱞᱮ ᱦᱟᱸᱜ, ᱟᱫᱚ ᱪᱮᱫ ᱠᱚᱢ ᱠᱩᱲᱟᱹᱣ ᱟᱞᱮ ᱠᱟᱱᱟ? ᱦᱟᱹᱠᱩ ᱡᱩᱫᱤ ᱠᱚ ᱜᱟᱹᱰᱭᱟᱹ ᱨᱮᱠᱚ ᱥᱟᱵᱚᱜᱼᱟ, ᱮᱸᱰᱮᱠᱷᱟᱱ ᱦᱟᱹᱠᱩ ᱩᱛᱩ ᱠᱚᱣᱟ᱾ ᱟᱨ ᱦᱟᱹᱠᱩ ᱩᱛᱩ ᱠᱚᱣᱟ᱾ ᱟᱨ ᱦᱚᱛᱚᱫ ᱟᱲᱟᱜ ᱢᱮᱱᱟᱜ ᱟᱠᱟᱫᱟ ᱜᱟᱹᱰᱭᱟᱹ ᱨᱮ᱾ ᱟᱨ ᱦᱚᱛᱚᱫ ᱠᱚ ᱡᱩᱫᱤ ᱢᱮᱱᱟᱜᱼᱟ, ᱤᱱᱟᱹ ᱠᱚ, ᱟᱹᱞᱩ ᱟᱨ ᱵᱤᱞᱟᱹᱛᱤ᱾ ᱴᱷᱤᱠ ᱜᱮᱭᱟ᱾ ᱢᱟ ᱟᱫᱚ᱾ ᱯᱤᱴᱷᱟᱹᱧ ᱦᱟᱹᱴᱤᱧ ᱟᱠᱚ ᱞᱟᱹᱜᱤᱫ, ᱦᱚᱞᱟᱱᱟᱜ ᱥᱟᱨᱮᱡ ᱯᱤᱴᱷᱟᱹ ᱠᱚ ᱦᱮᱱᱟᱜᱼᱟ, ᱚᱱᱮ ᱚᱱᱟ ᱠᱚ ᱡᱟᱜᱮ ᱜᱤᱫᱟᱹᱨ ᱯᱤᱫᱟᱹᱨ ᱠᱚ ᱥᱟᱸᱫᱮᱥ ᱠᱚᱠᱚ ᱟᱹᱜᱩ ᱠᱟᱫᱟ, ᱥᱟᱸᱫᱮᱥ ᱠᱚ, ᱯᱤᱴᱷᱟᱹ ᱠᱚ, ᱚᱱᱟ ᱠᱚᱦᱚᱧ ᱦᱟᱹᱴᱤᱧ ᱟᱠᱚ ᱞᱟᱹᱜᱤᱫ᱾ ᱯᱟᱹᱣᱨᱟᱹ ᱠᱚ ᱦᱮᱱᱟᱜᱼᱟ, ᱚᱱᱟ ᱠᱚ ᱦᱟᱸᱜ ᱡᱚᱛᱚ ᱞᱮ ᱪᱩᱠᱟᱹ ᱪᱩᱠᱟᱹ ᱠᱟᱜ ᱞᱟᱹᱜᱤᱫ᱾ ᱛᱮᱦᱮᱧ ᱫᱚ ᱵᱟᱝ? ᱛᱚ ᱦᱚᱸᱜᱼᱚᱭ ᱢᱟᱢᱟ ᱚᱲᱟᱜ ᱟᱨ ᱦᱚᱸᱜᱼᱚᱭ ᱢᱟᱢᱟ ᱚᱲᱟᱜ ᱨᱮᱱᱟᱜ ᱚᱵᱚᱥᱛᱷᱟ ᱛᱟᱞᱮ᱾ ᱟᱹᱰᱤ ᱦᱚᱲ ᱜᱮ ᱢᱮᱱᱟᱜ ᱞᱮᱭᱟ, ᱡᱚᱛᱚ ᱦᱚᱲ ᱫᱚ ᱮᱠᱷᱚᱱᱳ ᱫᱚ ᱟᱨ ᱠᱚ ᱢᱤᱫ ᱫᱷᱟᱣ ᱯᱮ ᱦᱤᱡᱩᱜ ᱢᱮᱱ ᱠᱟᱫᱟᱭ ᱛᱚ, ᱟᱫᱚ ᱛᱤᱨᱮ ᱦᱤᱡᱩᱜᱼᱟᱭ ᱠᱳᱱᱳ ᱴᱷᱤᱠ ᱵᱟᱹᱱᱩᱜᱼᱟ᱾ ᱛᱤᱨᱮ ᱛᱩᱯᱩ ᱠᱟᱢ ᱦᱩᱭᱩᱜᱼᱟ ᱢᱟᱢᱟ ᱟᱭᱳ? ᱵᱩᱲᱦᱤ ᱦᱚᱲ᱾ ᱦᱮᱸ᱾ ᱠᱤ ᱦᱚᱭᱮᱪᱷᱮ? ᱚᱠᱟᱛᱮ? ᱮ, ᱚᱠᱟᱛᱮ ᱮ ᱫᱤ? ᱚᱠᱟᱛᱮ ᱤᱫᱤᱭᱮᱫ ᱵᱚᱱᱟ? ᱮ, ᱤᱧ ᱮᱠᱞᱟ ᱫᱚ ᱵᱟᱹᱧ ᱪᱟᱞᱟᱜᱼᱟ ᱵᱷᱟᱭ᱾ ᱮ, ᱧᱮᱞ ᱢᱮ, ᱤᱧ ᱦᱤᱨᱳᱢ ᱛᱮᱫ ᱠᱟᱱ ᱛᱟᱭᱟ, ᱧᱮᱞ ᱢᱮ᱾ ᱤᱧ ᱡᱚᱠᱷᱚᱱ ᱫᱚ ᱟᱢᱜᱮ ᱠᱷᱩᱱ ᱠᱚᱨᱛᱮ ᱦᱚᱵᱮ᱾ ᱵᱟᱹᱧ᱾ ᱪᱟᱞᱟᱜ ᱠᱟᱱᱟ? ᱫᱟᱠᱟ ᱩᱛᱩ ᱫᱚ ᱚᱠᱚᱭ ᱤᱥᱤᱱᱮᱭᱟ? ᱦᱮᱸ? ᱟᱞᱮ ᱫᱚ ᱫᱟᱜ ᱫᱩᱞ ᱨᱮᱱᱟᱜ ᱞᱮ ᱯᱞᱮᱱ ᱮᱫᱟ᱾ ᱟᱪᱪᱷᱟ᱾ ᱵᱷᱟᱭ, ᱟᱢ ᱮᱱᱟᱝ ᱠᱷᱚᱱ ᱢᱤᱫ ᱫᱷᱟᱣ ᱦᱚᱸ ᱵᱟᱢ ᱨᱚᱲ ᱠᱟᱫᱟ᱾ ᱚᱠᱚᱭ ᱠᱚ ᱪᱤᱞᱤ ᱠᱟᱱ ᱛᱟᱢᱟ ᱠᱚ ᱫᱩ? ᱚᱠᱚᱭ ᱠᱚ? ᱩᱱᱤ ᱫᱚ ᱤᱧ ᱦᱟᱛᱚᱢ᱾ ᱟᱪᱪᱷᱟ᱾ ᱚᱠᱟᱨᱮ ᱛᱟᱦᱮᱱᱟ? ᱟᱞᱮ ᱫᱚ ᱞᱟᱹᱭ, ᱱᱩᱭ ᱫᱚ ᱫᱩᱨᱜᱟᱯᱩᱨ ᱨᱮ᱾ ᱚ, ᱱᱩᱭ ᱫᱚ ᱤᱧ ᱠᱩᱢᱟᱹᱝ᱾ ᱦᱮᱸ᱾ ᱢᱟᱱᱮ ᱩᱱᱠᱤᱱ ᱫᱚ ᱡᱩᱨᱤ ᱯᱟᱹᱨᱤ ᱠᱟᱱᱟ ᱠᱤᱱ ᱛᱚ? ᱡᱩᱨᱤ ᱯᱟᱹᱨᱤ᱾ ᱟᱪᱪᱷᱟ᱾ ᱚᱱᱠᱟ ᱞᱟᱹᱭ ᱤᱫᱤ ᱢᱮ᱾ ᱟᱪᱪᱷᱟ, ᱰᱟᱺᱜᱩᱣᱟᱹ ᱜᱮᱭᱟᱢ, ᱦᱩᱭᱱᱟ ᱢᱟ᱾ ᱰᱟᱺᱜᱩᱣᱟᱹ ᱜᱮᱭᱟᱢ᱾ ᱟᱨ ᱱᱩᱭ ᱫᱚ ᱩᱱᱤ ᱦᱟᱛᱚᱢ ᱨᱮᱱ ᱦᱚᱯᱚᱱ ᱫᱤᱫᱤ᱾ ᱟᱪᱪᱷᱟ᱾ ᱱᱩᱭᱴᱟᱜ᱾ ᱢᱟᱱᱮ ᱵᱚᱭᱦᱟ, ᱤᱧ ᱫᱚ ᱢᱟᱹᱥᱤ᱾ ᱦᱮᱸ, ᱟᱢ ᱫᱚ ᱢᱟᱹᱥᱤ᱾ ᱴᱷᱤᱠ ᱜᱮᱭᱟ᱾ ᱟᱨ ᱱᱩᱭ ᱫᱚ ᱩᱱᱤ ᱨᱮᱱ ᱟᱡ ᱢᱟᱢᱟ ᱨᱮᱱ ᱮᱨᱮᱞ ᱛᱮᱫ ᱠᱚᱲᱟ ᱨᱮᱱ ᱵᱟᱹᱦᱩ᱾ ᱢᱟᱱᱮ ᱟᱞᱮ ᱫᱚ ᱢᱟᱢᱤ ᱜᱚᱲᱚᱢ? ᱟᱯᱮ ᱫᱚ ᱢᱟᱢᱤ ᱜᱚᱲᱚᱢ᱾ ᱟᱪᱪᱷᱟ, ᱳ ᱵᱟᱵᱟ, ᱟᱹᱰᱤ ᱭᱟᱝ ᱢᱟᱢᱤ ᱜᱚᱲᱚᱢ ᱛᱟᱞᱮ ᱫᱚ᱾ ᱟᱪᱪᱷᱟ, ᱴᱷᱤᱠ ᱜᱮᱭᱟ᱾ ᱟᱫᱚ ᱩᱱᱠᱩ ᱫᱚ ᱞᱟᱹᱭ, ᱟᱨ ᱩᱱᱤ ᱫᱚ ᱟᱡ ᱠᱩᱠᱩ ᱟᱭᱳ ᱨᱮᱱ ᱠᱩᱲᱤ ᱜᱤᱫᱟᱹᱨ᱾ ᱟᱪᱪᱷᱟ, ᱴᱷᱤᱠ ᱜᱮᱭᱟ᱾ ᱛᱮᱦᱮᱧ ᱫᱚ ᱡᱤᱞ ᱩᱛᱩ ᱦᱩᱭᱩᱜᱼᱟ ᱟᱨ ᱦᱟᱹᱠᱩ ᱩᱛᱩ ᱦᱚᱸ᱾ ᱛᱚ, ᱚᱱᱟ ᱦᱟᱹᱠᱩ ᱥᱟᱵ ᱡᱚᱛᱚ ᱠᱚ ᱪᱟᱞᱟᱣ ᱠᱟᱱᱟ ᱠᱚ, ᱛᱚ ᱟᱞᱮ ᱦᱚᱸᱞᱮ ᱪᱟᱞᱟᱜ ᱠᱟᱱᱟᱞᱮ ᱚᱱᱛᱮ ᱜᱮ᱾ ᱩᱱᱠᱤᱱ ᱤᱧ ᱨᱮᱱ ᱵᱟᱨᱭᱟ ᱰᱟᱱ ᱦᱟᱛ ᱵᱟᱝ ᱦᱟᱛ᱾ ᱪᱮᱫ ᱮᱢ ᱜᱚᱜ ᱮᱫᱟ ᱱᱟ? ᱪᱮᱫ ᱮᱢ ᱜᱚᱜ ᱮᱫᱟ? ᱩᱱᱟᱹᱜ ᱜᱟᱱ ᱢᱟᱹᱨᱤᱪ, ᱵᱷᱚᱜᱚᱵᱟᱱ᱾ ᱱᱚᱜᱼᱚᱭ ᱵᱟᱢ ᱧᱮᱞ ᱮᱫᱟ? ᱚᱱᱟ ᱢᱤᱫ ᱵᱮᱜᱽ ᱢᱟᱹᱨᱤᱪ ᱜᱮᱢ ᱜᱚᱜ ᱠᱟᱫᱟ? ᱢᱤᱫ ᱵᱮᱜᱽ ᱫᱚ ᱵᱟᱝ, ᱵᱮᱸᱜᱟᱲᱤᱧ ᱜᱚᱫ ᱟᱠᱟᱫᱟ, ᱢᱟᱹᱨᱤᱪᱤᱧ ᱜᱚᱫ ᱟᱠᱟᱫᱟ, ᱟᱨ ᱦᱟᱱᱮ ᱠᱷᱟᱰᱟᱧ ᱛᱤᱭᱳᱜ ᱦᱚᱪᱚᱭᱮ ᱠᱟᱱᱟ᱾ ᱟᱪᱪᱷᱟ᱾ ᱚᱱᱟ ᱜᱮ ᱦᱟᱸᱜ ᱤᱧ ᱞᱟᱴ ᱯᱟᱴᱤᱧ ᱡᱷᱩᱞᱟ᱾ ᱩᱛᱩ ᱦᱟᱛᱟᱣᱤᱧ ᱪᱟᱞᱟᱜᱼᱟ ᱦᱟᱸᱜ᱾ ᱦᱳᱭ᱾ ᱪᱟᱞᱟᱜ᱾ ᱪᱮᱫ? ᱪᱮᱫᱟᱜ? ᱢᱟᱹᱨᱤᱪᱟᱜᱼᱟ᱾ ᱚᱱᱮ ᱩᱱᱟᱹᱜ ᱫᱚ ᱟᱞᱚᱵᱤᱱ ᱢᱟᱹᱨᱤᱪᱟ, ᱡᱚᱢ ᱫᱟᱲᱮᱭᱟᱜ ᱢᱟᱞᱮ, ᱟᱫᱚ ᱠᱚᱴᱷᱤᱱ ᱛᱚ᱾ ᱟᱫᱚ ᱚᱱᱟ ᱜᱮᱛᱚ, ᱫᱟᱜ ᱠᱚᱯᱮ ᱧᱩᱭᱟ, ᱞᱟᱡ ᱠᱚᱯᱮ ᱵᱤ ᱠᱟᱛᱟ ᱯᱮᱭᱟ᱾ ᱴᱷᱤᱠ ᱜᱮᱭᱟ᱾ ᱛᱚ ᱚᱸᱰᱮ ᱦᱟᱹᱠᱩ ᱥᱟᱵ ᱴᱷᱮᱱ ᱞᱮ ᱪᱟᱞᱟᱜ ᱠᱟᱱᱟ᱾ ᱦᱳᱭ, ᱦᱳᱭ, ᱢᱟ ᱛᱟᱦᱚᱞᱮ᱾ ᱰᱷᱮᱨ ᱧᱚᱜ ᱟᱹᱜᱩ ᱠᱚᱯᱮ, ᱦᱳᱭ᱾ ᱮᱠᱫᱚᱢ, ᱮᱠᱫᱚᱢ᱾ ᱮᱠᱫᱚᱢ, ᱦᱮᱸ᱾ ᱞᱟᱹᱭ ᱢᱮ᱾ ᱛᱩᱯᱩᱱ ᱟᱵᱚᱱ ᱥᱮ? ᱦᱮᱸ ᱛᱚ, ᱛᱩᱯᱩᱱ ᱟᱵᱚᱱ ᱛᱚ, ᱦᱟᱹᱠᱩ ᱥᱟᱵ ᱠᱷᱚᱱᱟᱜ ᱞᱮ ᱦᱮᱡ ᱞᱮᱱ ᱜᱮ᱾ ᱟᱫᱚ ᱦᱮᱨᱮᱞ ᱫᱚ ᱛᱮᱦᱮᱧ ᱛᱤᱥ? ᱟᱫᱚ ᱢᱮᱛᱟᱭ ᱢᱮ, ᱱᱚᱜᱼᱚᱭ ᱢᱤᱫᱴᱮᱱ ᱛᱤ᱾ ᱤᱧ ᱫᱚ ᱠᱳᱱᱳ ᱢᱤᱫᱴᱮᱱ ᱦᱮᱨᱮᱞ ᱛᱮ ᱢᱤᱱᱟᱹᱧᱟ᱾ ᱟᱹᱰᱤ ᱩᱥᱛᱟᱹ᱾ ᱦᱮᱸ ᱛᱚ, ᱵᱟᱝᱠᱷᱟᱱ ᱫᱚ᱾ ᱮ ᱵᱟᱵᱟ ᱨᱮ᱾ ᱦᱮᱸ ᱛᱚ᱾ ᱟᱢ ᱫᱚ ᱚᱠᱚᱭ ᱠᱟᱱᱟ? ᱦᱮᱸ ᱛᱚ, ᱚᱱᱟ ᱜᱮᱥᱮ ᱞᱟᱹᱭᱫᱟ, ᱤᱧ ᱫᱚ ᱠᱳᱱᱳ ᱢᱤᱫᱴᱮᱱ ᱦᱮᱨᱮᱞ ᱛᱮ ᱢᱤᱱᱟᱹᱧᱟ, ᱤᱧ ᱫᱚ ᱟᱹᱰᱤ ᱜᱚᱴᱟᱝ ᱦᱮᱨᱮᱞ ᱛᱤᱧ᱾ ᱛᱚ, ᱟᱹᱰᱤ ᱩᱥᱛᱟᱹ᱾ ᱱᱚᱣᱟ ᱢᱟᱠᱷᱱᱩ ᱟᱹᱛᱩ ᱨᱮ ᱯᱨᱚᱛᱛᱮᱠᱴᱟ ᱚᱲᱟᱜ ᱨᱮ ᱡᱟᱹᱱᱤᱡ ᱢᱤᱫᱴᱮᱱ ᱠᱟᱛᱮ ᱢᱮᱱᱟᱜ ᱠᱚ ᱛᱤᱧᱟ᱾ ᱪᱚᱞ᱾ ᱴᱷᱤᱠ ᱜᱚ᱾ ᱩᱠᱩᱨ ᱠᱚ ᱛᱟᱱᱟ ᱦᱟᱹᱠᱩ? ᱩᱱᱠᱩ ᱠᱚ ᱥᱟᱵ ᱮᱫ ᱠᱚᱣᱟ ᱠᱚ ᱯᱩᱨᱟᱹ᱾ ᱱᱚᱰᱮ ᱛᱩᱯᱩ ᱜᱟᱱᱚᱜ ᱠᱟᱱ ᱛᱟᱦᱮᱸᱫ, ᱛᱟᱨᱯᱚᱨᱮ ᱛᱩᱯᱩ, ᱟᱨ ᱱᱮᱛᱟᱨ ᱫᱚ ᱛᱩᱯᱩ ᱵᱟᱝ ᱜᱟᱱᱚᱜ ᱠᱟᱱᱟ᱾ ᱤᱜᱩ, ᱦᱟᱱᱮ ᱪᱤᱞᱤ ᱦᱟᱹᱠᱩ? ᱪᱤᱞᱤ ᱦᱟᱹᱠᱩ ᱠᱟᱱᱟ ᱦᱚᱯᱚᱱᱴᱟ? ᱛᱮᱞᱮᱯᱤᱭᱳ ᱥᱮ ᱛᱮᱞᱮᱯᱤᱭᱟ? ᱛᱮᱞᱮᱯᱤᱭᱟ᱾ ᱛᱮᱞᱮᱯᱤᱭᱟ᱾ ᱱᱚᱜᱼᱚᱭ ᱧᱮᱞ ᱯᱮ ᱢᱤᱫᱴᱟᱝ ᱡᱮᱣᱮᱫ ᱦᱟᱹᱠᱩ᱾ ᱡᱮᱣᱮᱫ ᱦᱟᱹᱠᱩ ᱠᱟᱱᱟᱭ ᱥᱮ? ᱵᱟᱨᱭᱟ ᱯᱮᱭᱟ ᱟᱲᱟᱜ ᱢᱮᱥᱮ, ᱵᱟᱨᱭᱟ ᱯᱮᱭᱟ ᱟᱲᱟᱜ᱾ ᱢᱚᱡᱽ ᱜᱮ᱾ ᱡᱚᱛᱚ ᱜᱮ ᱱᱩᱱ ᱢᱟᱨᱟᱝ ᱢᱟᱨᱟᱝ ᱜᱮᱭᱟ ᱠᱚ᱾ ᱟᱢ ᱦᱟᱹᱱᱤ ᱫᱤᱫᱤ ᱨᱮᱱ ᱫᱚ ᱵᱟᱲᱟᱭ, ᱩᱱᱤ ᱨᱮᱱ ᱫᱚ ᱥᱮᱞᱤᱵᱨᱤᱴᱤ ᱦᱚᱲ, ᱩᱱᱤ ᱨᱮᱱ ᱫᱚ ᱥᱟᱵᱷᱟᱵᱤᱠ᱾ ᱟᱢ ᱞᱟᱦᱟ ᱜᱮᱢ ᱛᱩᱞᱟᱹᱣ ᱠᱟᱹᱫᱤᱧ ᱛᱟᱦᱮᱸᱫ, ᱥᱮ ᱟᱱᱫᱟᱡ ᱛᱮᱜᱮ? ᱟᱱᱫᱟᱡ ᱛᱮᱜᱮ ᱢᱮᱱ ᱫᱟ, ᱟᱞᱮ ᱴᱷᱮᱱ ᱜᱮ᱾ ᱩᱱᱤᱧ ᱧᱮᱞ ᱞᱮᱫ ᱢᱮᱭᱟ, ᱦᱟᱱᱮ ᱠᱟᱧᱪᱚᱱ ᱢᱟᱹᱥᱤ ᱵᱟᱯᱞᱟ ᱨᱤᱧ ᱧᱮᱞ ᱞᱮᱫ ᱢᱮᱭᱟ᱾ ᱪᱷᱳᱴᱴᱚ ᱜᱮᱢ ᱛᱟᱦᱮᱸ ᱠᱟᱱᱟ᱾ ᱪᱷᱤ ᱫᱟᱫᱩ᱾ ᱪᱮᱫ ᱠᱚ ᱞᱟᱹᱭᱟ, ᱦᱟᱹᱠᱩ ᱥᱟᱵ ᱚᱱᱛᱮ ᱠᱷᱚᱱᱟᱜ ᱫᱚᱞᱮ ᱦᱮᱡ ᱮᱱᱟᱞᱮ, ᱢᱟᱱᱮ ᱫᱟᱫᱩ ᱛᱟᱠᱚ ᱫᱚᱠᱚ ᱥᱟᱵ ᱮᱫ ᱠᱚᱜᱮᱭᱟ ᱠᱚ, ᱟᱨ ᱟᱞᱮ ᱫᱚ ᱚᱲᱟᱜ ᱞᱮ ᱦᱮᱡ ᱮᱱᱟᱞᱮ᱾ ᱟᱨ ᱱᱤᱛᱚᱜ ᱫᱚ ᱠᱟᱹᱴᱤᱡ ᱫᱟᱠᱟ ᱠᱚᱞᱮ ᱡᱚᱢᱟ, ᱫᱤᱭᱮ ᱯᱚᱨ ᱦᱟᱸᱜ ᱥᱟᱨᱟ ᱫᱤᱱᱚᱢᱟᱱ ᱢᱟ ᱢᱮᱱᱟᱜ ᱜᱮ ᱦᱟᱸᱜ ᱵᱟᱦᱟ ᱫᱟᱜ ᱫᱩᱞ ᱠᱚ ᱤᱛᱛᱟᱫᱤ ᱤᱛᱛᱟᱫᱤ᱾ ᱯᱷᱳᱱ ᱵᱟᱠᱚ ᱤᱫᱤ ᱦᱚᱪᱚᱣᱟᱹᱧ ᱠᱟᱱᱟ ᱠᱚ᱾ ᱪᱟᱞᱟᱜ ᱠᱟᱱᱟ ᱠᱚ, ᱪᱟᱞᱟᱜ ᱠᱟᱱᱟ ᱠᱚ᱾ ᱪᱚ, ᱡᱚᱢ ᱦᱚᱫ ᱢᱮ ᱫᱩ᱾ ᱫᱟᱫᱩ, ᱟᱹᱜᱩ ᱠᱚᱢᱮ᱾ ᱵᱟᱭ ᱫᱟᱹᱲ ᱠᱟᱱᱟ, ᱦᱤᱡᱩᱜ ᱠᱟᱱᱟᱭ ᱨᱮ ᱵᱟᱵᱟ᱾ ᱦᱮᱸ ᱛᱚ, ᱢᱟᱢᱤ᱾ ᱤᱧ ᱡᱩᱫᱤ ᱟᱹᱰᱤ ᱛᱟᱺᱜᱤ ᱛᱟᱲᱟᱜ ᱛᱟᱭᱚᱢ ᱯᱷᱟᱭᱱᱟᱞᱤ ᱚᱢᱤᱛ ᱫᱟ ᱟᱞᱮ ᱠᱚ ᱛᱟᱞᱟ ᱨᱮᱞᱮ ᱧᱟᱢ ᱠᱟᱫᱮᱭᱟᱞᱮ᱾ ᱟᱭᱟᱜ ᱟᱹᱰᱤ ᱵᱮᱥᱛᱚᱛᱚᱢᱚ ᱡᱤᱭᱚᱱ ᱠᱷᱚᱱ ᱠᱤᱪᱷᱩ ᱥᱚᱢᱚᱭ ᱚᱰᱚᱠ ᱠᱟᱛᱮ ᱟᱞᱮ ᱥᱟᱞᱟᱜ ᱵᱤᱛᱟᱹᱣ ᱞᱟᱹᱜᱤᱫ ᱦᱮᱡ ᱟᱠᱟᱱᱟ ᱢᱟᱢᱟ ᱚᱲᱟᱜ᱾ ᱟᱹᱰᱤ ᱨᱤᱠᱩᱭᱮᱥᱴ ᱠᱟᱛᱮ ᱞᱮ ᱟᱹᱜᱩ ᱠᱟᱫᱮᱭᱟᱞᱮ᱾ ᱛᱚ ᱮᱠᱪᱩᱭᱮᱞᱤ ᱠᱟᱹᱢᱤ ᱫᱚ ᱠᱟᱹᱢᱤ ᱠᱟᱱ ᱛᱟᱦᱮᱸᱫ ᱜᱮ ᱚᱵᱚᱥᱥᱳᱭ, ᱮᱠᱞᱟ ᱦᱚᱲ ᱛᱚ᱾ ᱨᱟᱹᱥᱠᱟᱹ ᱮᱱᱮᱡ ᱥᱮᱨᱮᱧ ᱱᱚᱣᱟ ᱠᱚ ᱢᱟᱛᱚ ᱦᱩᱭᱩᱜ ᱜᱮᱭᱟ᱾ ᱛᱚ ᱚᱱᱟ ᱠᱚ ᱢᱟᱡᱷᱮ ᱨᱮ ᱠᱟᱹᱴᱤᱡ ᱞᱮ ᱛᱩᱯᱩ ᱥᱟᱯᱷᱟᱭᱮᱱᱟᱞᱮ, ᱠᱟᱨᱚᱱ ᱟᱹᱰᱤ ᱠᱷᱚᱱᱟᱜ ᱞᱮ ᱞᱚᱦᱚᱫ ᱠᱟᱱ ᱛᱟᱦᱮᱸᱫ ᱞᱮ᱾ ᱟᱨ ᱱᱚᱛᱮ ᱫᱚ ᱤᱥᱤᱱ ᱵᱟᱥᱟᱝ ᱦᱚᱸ ᱪᱟᱹᱞᱩ ᱟᱠᱟᱱᱟ, ᱠᱟᱨᱚᱱ ᱠᱤᱪᱷᱩ ᱛᱚ ᱡᱚᱢ ᱦᱩᱭᱩᱜᱼᱟ ᱥᱮ ᱦᱟᱸᱜ᱾ ᱥᱮᱛᱟᱜ ᱵᱮᱲᱟ ᱢᱟ ᱡᱚᱢ ᱠᱟᱛᱮᱫ ᱞᱮ ᱪᱟᱞᱟᱣᱮᱱ ᱫᱟᱜ ᱫᱩᱞ, ᱟᱨ ᱱᱤᱛᱚᱜ ᱢᱟᱸᱡᱟᱱ ᱛᱚ ᱡᱚᱢ ᱞᱟᱜᱟᱣ ᱞᱮᱭᱟ᱾ ᱛᱚ ᱡᱟᱠ ᱜᱮ, ᱡᱚᱢ ᱵᱟᱲᱟ ᱠᱟᱛᱮᱫ ᱜᱮ ᱦᱟᱸᱜ ᱪᱷᱳᱴᱳ ᱫᱤ ᱛᱟᱠᱚ ᱫᱚ ᱩᱱᱠᱩ ᱫᱚ ᱚᱲᱟᱜ ᱠᱚ ᱪᱟᱞᱟᱜ ᱠᱟᱱᱟ ᱠᱚ, ᱟᱞᱮ ᱫᱚ ᱦᱟᱸᱜ ᱮᱠᱴᱩ ᱫᱮᱨᱤ ᱠᱟᱛᱮᱫ ᱞᱮ ᱪᱟᱞᱟᱜ ᱟᱞᱮ, ᱤᱧ ᱟᱨ ᱚᱢᱤᱛ ᱫᱟ᱾ ᱚᱢᱤᱛ ᱫᱟᱭ ᱦᱮᱡ ᱠᱟᱱᱟ ᱛᱚ, ᱫᱮᱠᱷᱤ ᱦᱟᱸᱜ ᱜᱚᱜᱚᱭ ᱞᱟᱹᱭᱫᱟ ᱡᱮ ᱤᱧ ᱮᱠᱞᱟ ᱜᱮ ᱚᱲᱟᱜ ᱪᱟᱞᱟᱜ, ᱟᱫᱚ ᱚᱢᱤᱛ ᱫᱟ, ᱤᱧᱤᱧ ᱵᱷᱟᱹᱵᱤᱭᱮᱫᱟ ᱡᱮ ᱚᱢᱤᱛ ᱫᱟ ᱦᱚᱸᱧ ᱤᱫᱤ ᱛᱚᱨᱟᱭᱮᱭᱟ᱾ ᱛᱚ ᱴᱷᱤᱠ ᱜᱮᱭᱟ ᱛᱟᱦᱚᱞᱮ, ᱪᱚᱞᱚ ᱱᱩᱠᱩ ᱫᱚᱠᱚ ᱪᱟᱞᱟᱣ ᱞᱮᱱ ᱜᱮᱠᱚ, ᱟᱨ ᱵᱟᱹᱭ ᱵᱟᱹᱭᱛᱮ ᱟᱞᱮ ᱦᱚᱸ ᱟᱫᱚ ᱚᱲᱟᱜ ᱥᱮᱫ ᱞᱮ ᱪᱟᱞᱟᱜ ᱟᱞᱮ ᱦᱟᱸᱜ᱾ ᱡᱟᱞᱮ ᱢᱟᱦᱟ ᱫᱚ ᱱᱚᱝᱠᱟ ᱜᱮ, ᱥᱟᱹᱨᱤ ᱠᱟᱛᱷᱟ ᱞᱟᱹᱭ ᱛᱮᱫᱚ ᱟᱞᱮ ᱟᱹᱛᱩ ᱠᱷᱚᱱᱟᱜ ᱫᱚ ᱢᱟᱢᱟ ᱚᱲᱟᱜ ᱨᱮᱜᱮ ᱡᱟᱹᱥᱛᱤ ᱨᱟᱹᱥᱠᱟᱹ ᱦᱩᱭᱩᱜᱼᱟ, ᱞᱟᱸᱫᱟ ᱜᱟᱱᱚᱜ ᱦᱚᱲ ᱠᱚ ᱱᱚᱸᱰᱮ ᱜᱮ ᱡᱟᱹᱥᱛᱤ ᱢᱮᱱᱟᱜ ᱠᱚᱣᱟ, ᱟᱨ ᱱᱚᱣᱟ ᱮᱱᱮᱡ ᱥᱮᱨᱮᱧ ᱠᱚ ᱫᱤᱠ ᱠᱷᱚᱱᱟᱜ ᱫᱚ ᱱᱚᱸᱰᱮ ᱜᱮ ᱟᱞᱮ ᱠᱷᱚᱱᱟᱜ ᱫᱚ ᱮᱠᱴᱩ ᱰᱷᱮᱨ ᱠᱚ ᱨᱟᱹᱥᱠᱟᱹᱭᱟ ᱟᱨᱠᱤ᱾ ᱱᱚᱸᱰᱮ ᱯᱮ ᱧᱮᱞ ᱫᱟᱲᱮᱭᱟᱠᱚ ᱠᱟᱱ ᱜᱮᱭᱟ, ᱥᱟᱝᱜᱟᱛᱤᱭᱟᱜ ᱮᱱᱮᱡ ᱠᱚ ᱫᱷᱩᱨᱟᱹᱣ ᱠᱟᱱᱟ ᱵᱤᱱ ᱡᱚᱢ ᱛᱮ, ᱢᱟᱱᱮ ᱨᱟᱹᱥᱠᱟᱹ ᱛᱤᱱᱟᱹᱜ ᱵᱷᱤᱡᱟᱹᱣ ᱟᱠᱟᱫ ᱠᱚᱣᱟ, ᱛᱟᱦᱚᱞᱮ ᱵᱩᱡᱽ ᱫᱟᱲᱮᱭᱟᱜ ᱠᱟᱱ ᱜᱮᱭᱟ ᱯᱮ᱾ ᱪᱚᱞᱚ, ᱟᱫᱚ ᱱᱤᱛᱚᱜ ᱫᱚ ᱵᱤᱫᱟᱹᱭ ᱦᱟᱛᱟᱣ ᱨᱮᱱᱟᱜ ᱯᱟᱞᱟ᱾ ᱟᱨ ᱫᱟᱫᱩ ᱥᱟᱞᱟᱜ ᱜᱚᱞᱯᱚ ᱜᱟᱞᱢᱟᱨᱟᱣ ᱠᱟᱛᱮ ᱤᱧ ᱟᱨ ᱚᱢᱤᱛ ᱫᱟ ᱫᱚᱞᱤᱧ ᱩᱰᱩᱠᱚᱜ ᱠᱟᱱᱟᱞᱤᱧ᱾ ᱟᱨ ᱫᱟᱫᱩ ᱫᱚᱧ ᱞᱟᱹᱭ ᱵᱟᱲᱟ ᱦᱚᱴᱚ ᱟᱭ ᱠᱟᱱᱟ ᱛᱤᱥᱤᱧ ᱦᱤᱡᱩᱜᱼᱟ ᱵᱟᱹᱧ ᱦᱤᱡᱩᱜᱼᱟ, ᱥᱟᱹᱨᱤ ᱠᱟᱛᱷᱟ ᱞᱟᱹᱭ ᱛᱮᱫᱚ ᱱᱚᱰᱮ ᱞᱮ ᱦᱮᱡ ᱞᱮᱱᱠᱷᱟᱡ ᱜᱮ ᱫᱟᱫᱩ ᱫᱚᱢᱮ ᱠᱩᱥᱤ ᱟᱹᱭᱠᱟᱹᱣᱟ, ᱟᱨ ᱞᱮ ᱪᱟᱞᱟᱣ ᱟᱠᱟᱱ ᱥᱮ ᱟᱨᱚ ᱢᱚᱱᱮ ᱠᱚ ᱠᱷᱟᱨᱟᱯᱚᱜ ᱛᱟᱭᱟ᱾ ᱛᱟᱭᱚᱢ ᱫᱷᱟᱨᱮ ᱯᱮ ᱧᱮᱞ ᱫᱟᱲᱮᱭᱟᱠᱚ ᱠᱟᱱ ᱜᱮᱭᱟ, ᱯᱩᱨᱟᱹ ᱮᱠᱫᱚᱢ ᱮᱱᱮᱡ ᱠᱚ ᱫᱷᱩᱨᱟᱹᱣ ᱟᱠᱟᱱ ᱜᱮᱭᱟ ᱠᱚ᱾ ᱮᱠᱷᱚᱱᱳ ᱢᱟᱱᱮ 5ᱴᱟ ᱵᱟᱡᱽᱛᱮ ᱪᱚᱞᱞᱚ, ᱛᱚᱵᱩᱣ ᱩᱱᱠᱩᱣᱟᱜ ᱮᱱᱮᱡ ᱵᱟᱝ ᱪᱟᱵᱟᱣ ᱟᱠᱟᱱ ᱛᱟᱠᱚᱣᱟ, ᱢᱟᱱᱮ ᱛᱤᱱᱟᱹᱜ ᱠᱚ ᱨᱟᱹᱥᱠᱟᱹ ᱡᱚᱝᱟᱜ ᱠᱟᱱᱟ ᱠᱚ᱾ ᱛᱚ ᱡᱟᱠ ᱜᱮ, ᱪᱚᱞᱚ ᱛᱟᱦᱚᱞᱮ ᱟᱫᱚ ᱚᱲᱟᱜ ᱥᱮᱫ ᱢᱚᱦᱰᱟ ᱦᱩᱭ ᱞᱮᱱ ᱜᱮ᱾ ᱴᱟᱴᱟ᱾ ᱥᱮᱴᱮᱨ ᱠᱟᱱᱟᱞᱮ ᱟᱨ ᱟᱞᱮ ᱫᱚ ᱠᱟᱹᱴᱤᱡ ᱢᱟᱲᱟᱝ ᱞᱤᱧ ᱦᱮᱡ ᱮᱱᱟ, ᱤᱧ ᱟᱨ ᱫᱟᱫᱟ ᱫᱚ, ᱡᱟᱦᱟᱸ ᱞᱮᱠᱟ ᱯᱮ ᱵᱟᱲᱟᱭ ᱜᱮᱭᱟ ᱯᱮ᱾ ᱫᱤᱫᱤ ᱛᱟᱠᱚ ᱫᱚ ᱱᱚᱜᱼᱚᱭ ᱱᱤᱛᱚᱜ ᱠᱚ ᱦᱤᱡᱩᱜ ᱠᱟᱱᱟ ᱠᱚ, ᱫᱤᱫᱤ ᱟᱨ ᱵᱩᱱᱩ᱾ ᱟᱨ ᱚᱱᱟ ᱞᱮ ᱦᱟᱛᱟᱣ ᱞᱮᱫᱟᱞᱤᱧ ᱩᱱᱩᱭ ᱞᱟᱹᱜᱤᱫ, ᱠᱤᱱᱛᱩ ᱱᱩᱭ ᱫᱚᱭ ᱨᱩᱣᱟᱹᱜ ᱠᱟᱱᱟ᱾ ᱦᱮᱸ? ᱠᱷᱚᱵᱚᱨ ᱠᱤᱪᱷᱩ ᱱᱟᱭ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱯᱨᱚᱪᱩᱨ ᱞᱮ ᱨᱟᱹᱥᱠᱟᱹ ᱠᱟᱫᱟ, ᱯᱨᱚᱪᱩᱨ ᱡᱟᱹᱯᱤᱫ ᱥᱟᱱᱟ ᱠᱟᱱᱟ ᱱᱤᱛᱚᱜ ᱫᱚ, ᱟᱫᱚᱞᱮ ᱡᱟᱹᱯᱤᱫᱟᱞᱮ᱾ ᱛᱚ ᱴᱷᱤᱠ ᱜᱮᱭᱟ, ᱥᱟᱹᱜᱩᱱ ᱧᱤᱫᱟᱹ, ᱥᱟᱹᱜᱩᱱ ᱡᱚᱦᱟᱨ᱾ ᱡᱚᱛᱚ ᱦᱚᱲ ᱜᱮ ᱥᱟᱹᱜᱩᱱ ᱡᱟᱞᱮ ᱢᱟᱦᱟ᱾